ᱦᱮᱸ, ᱜᱟᱛᱮ ᱠᱚ, ᱛᱮᱦᱮᱧ ᱫᱚ ᱠᱳᱨᱴ ᱦᱮᱡ ᱦᱩᱭ ᱠᱟᱱᱟ᱾ ᱱᱚᱜᱼᱚᱭ ᱞᱟᱝ ᱠᱳᱨᱴ, ᱡᱟᱦᱟᱸ ᱨᱟᱡᱽᱡᱚᱛᱥᱚᱵ ᱦᱩᱭᱩᱜ ᱠᱟᱱᱟ, ᱛᱤᱱ ᱛᱟᱞᱟ ᱵᱤᱞᱰᱤᱝ ᱠᱟᱱᱟ᱾ ᱚᱱᱟ ᱠᱷᱟᱹᱛᱤᱨ ᱵᱷᱤᱰᱤᱭᱳ ᱵᱟᱝ ᱦᱮᱡ ᱫᱟᱲᱮ ᱠᱟᱫᱟ᱾ ᱟᱨ ᱚᱱᱟ ᱠᱷᱟᱹᱛᱤᱨ ᱵᱮᱱᱟᱣ ᱦᱩᱭᱩᱜ ᱠᱟᱱᱟ ᱠᱳᱨᱴ ᱨᱮᱭᱟᱜ᱾ ᱱᱚᱜᱼᱚᱭ ᱚᱱᱟ ᱛᱤᱱ ᱛᱟᱞᱟ, ᱚᱸᱰᱮ ᱨᱟᱡᱽᱡᱚᱛᱥᱚᱵ ᱦᱩᱭᱩᱜ ᱠᱟᱱᱟ, ᱚᱱᱟ ᱠᱳᱨᱴ ᱠᱟᱱᱟ᱾ ᱟᱨ ᱱᱚᱛᱮ ᱫᱚ ᱣᱟᱹᱠᱤᱞ ᱥᱟᱦᱮᱵᱽ ᱠᱚᱠᱚ ᱫᱩᱲᱩᱵ ᱠᱟᱱᱟ᱾ ᱱᱚᱜᱼᱚᱭ ᱞᱟᱝ ᱢᱮᱱᱟᱜ ᱟᱠᱟᱫᱟ, ᱱᱚᱜᱼᱚᱭ ᱧᱮᱞ ᱛᱟᱵᱚᱱ ᱯᱮ, ᱱᱚᱛᱮ ᱫᱚ ᱣᱟᱹᱠᱤᱞ ᱥᱟᱦᱮᱵᱽ ᱠᱚᱠᱚ ᱫᱩᱲᱩᱵ ᱵᱟᱲᱟᱜ ᱠᱟᱱᱟ᱾ ᱜᱟᱛᱮ ᱠᱚ, ᱱᱚᱣᱟ ᱫᱚ ᱴᱤᱱᱩᱜᱷᱟᱴ ᱠᱳᱨᱴ ᱠᱟᱱᱟ᱾ ᱟᱨ ᱱᱚᱰᱮ ᱫᱚ ᱠᱮᱥ ᱪᱟᱞᱟᱜ ᱠᱟᱱ ᱛᱟᱞᱮᱭᱟ ᱟᱞᱮ ᱨᱮᱱ ᱫᱤᱫᱤ ᱨᱮᱭᱟᱜ᱾ ᱴᱷᱤᱠ ᱜᱮᱭᱟ ᱜᱟᱛᱮ ᱠᱚ, ᱱᱚᱣᱟ ᱪᱮᱱᱮᱞ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱮᱰᱵᱷᱮᱥ ᱯᱟᱨᱴᱤ ᱵᱟᱝ ᱠᱚ ᱦᱮᱡ ᱞᱮᱱᱛᱮ ᱠᱳᱨᱴ ᱨᱮᱱᱟᱜ ᱯᱷᱟᱭᱥᱟᱞᱟ ᱵᱟᱝ ᱦᱩᱭ ᱞᱮᱱᱟ, ᱛᱚ ᱰᱮᱴ ᱵᱟᱲᱦᱟᱣ ᱟᱠᱟᱱᱟ᱾ ᱚᱱᱟ ᱰᱮᱴ ᱠᱟᱱᱟ 31 ᱛᱟᱹᱨᱤᱠᱷ ᱦᱤᱞᱳᱜ᱾ 31 ᱛᱟᱹᱨᱤᱠᱷ ᱦᱤᱞᱳᱜ ᱵᱟᱝ ᱠᱚ ᱦᱤᱡᱩᱜᱼᱟ ᱠᱳᱨᱴ ᱨᱮ, ᱟᱭᱟᱜ ᱴᱷᱤᱠ ᱟᱭᱟᱜ ᱠᱟᱨᱣᱟᱭ ᱦᱟᱛᱟᱣᱟᱭ ᱜᱟᱛᱮ ᱠᱚ᱾ ᱡᱟᱭᱦᱳᱠ, ᱪᱮᱱᱮᱞ ᱨᱮ ᱠᱚᱱᱴᱤᱱᱤᱭᱩ ᱚᱱᱠᱟ ᱜᱮ ᱵᱮᱱᱟᱣ ᱛᱟᱦᱮᱱ ᱛᱟᱵᱚᱱᱟ ᱯᱮ᱾ ᱛᱮᱦᱮᱧ ᱫᱚ ᱦᱟᱸᱜ ᱠᱳᱨᱴ ᱦᱮᱡ ᱠᱟᱨᱚᱱ ᱛᱮ ᱵᱷᱤᱰᱤᱭᱳ ᱵᱟᱹᱞᱤᱧ ᱵᱮᱱᱟᱣ ᱫᱟᱲᱮ ᱠᱟᱫᱟ ᱟᱹᱞᱤᱧ ᱵᱟᱱᱟ ᱦᱚᱲ ᱨᱮᱭᱟᱜ᱾ ᱟᱨ ᱚᱱᱟᱜᱮ ᱢᱮᱱᱫᱟᱹᱧ, ᱤᱭᱩᱴᱩᱵᱽ ᱨᱩᱞ ᱦᱤᱥᱟᱹᱵ ᱛᱮ ᱵᱷᱤᱰᱤᱭᱳ ᱛᱚ ᱰᱟᱞᱟᱣ ᱪᱟᱹᱦᱤ ᱨᱮᱜᱩᱞᱟᱨ᱾ ᱡᱟᱭᱦᱳᱠ ᱜᱟᱛᱮ ᱠᱚ, ᱥᱟᱯᱳᱨᱴ ᱯᱮ ᱛᱟᱦᱮᱱ ᱢᱟ, ᱥᱟᱵᱥᱠᱨᱟᱭᱤᱵᱽ, ᱥᱮᱭᱟᱨ ᱠᱚᱢᱮᱱᱴ ᱛᱟᱵᱚᱱ ᱯᱮ᱾